ᱢᱟ ᱡᱚᱦᱟᱨ᱾ ᱦᱩᱞ ᱥᱟᱸᱫᱮᱥ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨᱦᱚᱸ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱮᱱ ᱛᱟᱵᱚᱱᱟ᱾ ᱛᱮᱦᱮᱧ ᱡᱟᱦᱟᱸ ᱠᱟᱛᱷᱟ ᱠᱚ ᱦᱟᱸᱜ ᱤᱧ ᱥᱚᱜ ᱥᱮᱴᱮᱡᱟ, ᱥᱤᱲᱤ ᱵᱤᱥᱤᱲᱤᱭᱟ, ᱚᱱᱟ ᱫᱚ ᱱᱤᱭᱟᱹ ᱞᱟᱦᱟ ᱠᱚᱨᱮ ᱡᱟᱦᱟᱸ ᱵᱷᱤᱰᱤᱭᱳ ᱠᱚᱧ ᱟᱲᱟᱜ ᱟᱠᱟᱫᱟ, ᱟᱭᱢᱟ ᱦᱚᱲ ᱜᱮ ᱚᱸᱰᱮ ᱦᱟᱸᱜ ᱠᱚᱢᱮᱱᱴ ᱠᱟᱛᱮ ᱯᱮ ᱢᱮᱱᱮᱫ ᱛᱟᱵᱚᱱᱟ ᱡᱮ ᱥᱟᱱᱛᱟᱞ ᱟᱨ ᱥᱟᱱᱛᱟᱲ, ᱱᱚᱣᱟ ᱫᱚ ᱥᱤᱢᱤᱞᱟᱨ ᱣᱟᱨᱰ ᱠᱟᱱᱟ᱾ ᱟᱫᱚ ᱱᱚᱜᱼᱚᱭ ᱡᱮ ᱢᱤᱫᱴᱟᱝ ᱥᱤᱢᱤᱞᱟᱨ ᱣᱟᱨᱰ, ᱥᱮ ᱤᱱᱟᱹ ᱜᱮ ᱠᱟᱱᱟ, ᱢᱤᱫ ᱠᱟᱛᱷᱟ ᱛᱮᱫᱚ ᱦᱩᱭᱩᱜ ᱠᱟᱱᱟ, ᱥᱟᱱᱛᱟᱲ ᱛᱮ ᱢᱮᱱ ᱞᱮᱠᱷᱟᱱ ᱨᱚᱲ ᱨᱮᱱᱟᱜ ᱡᱟᱦᱟᱸ ᱵᱚᱱ ᱨᱤᱠᱟᱹᱭᱮᱫᱟ ᱜᱚᱢᱠᱮ ᱠᱚ, ᱡᱮ ᱤᱱᱟᱹ ᱜᱮ ᱠᱟᱱᱟ᱾ ᱟᱫᱚ ᱚᱱᱟᱜᱮ ᱥᱟᱱᱛᱟᱞ ᱟᱨ ᱥᱟᱶᱛᱟᱞ, ᱥᱟᱱᱛᱷᱟᱞ, ᱥᱟᱱᱛᱟᱲ, ᱚᱠᱟ ᱠᱚᱴᱷᱮᱱ ᱱᱟᱥᱮ ᱱᱟᱥᱮ ᱦᱟᱸᱜ ᱯᱷᱟᱨᱟᱠ ᱢᱮᱱᱟᱜᱼᱟ, ᱚᱱᱟᱜᱮ ᱠᱟᱹᱴᱤᱡ ᱛᱮᱦᱮᱧ ᱦᱟᱸᱜ ᱥᱤᱲᱤ ᱵᱤᱥᱤᱲᱤ ᱨᱮᱱᱟᱜ ᱵᱚᱱ ᱪᱮᱥᱴᱟᱭᱟ᱾ ᱪᱮᱫ ᱞᱮᱠᱟ ᱯᱮ ᱵᱩᱡᱽ ᱮᱫᱟ, ᱠᱚᱢᱮᱱᱴ ᱠᱟᱛᱮ ᱵᱟᱹᱠᱤ ᱫᱚ ᱢᱮᱱ ᱛᱟᱵᱚᱱ ᱯᱮ᱾ ᱢᱟ ᱮᱱᱠᱷᱟᱱ ᱮᱠᱫᱚᱢ ᱯᱟᱹᱭᱞᱟᱹ ᱡᱟᱦᱟᱸ ᱠᱟᱛᱷᱟ ᱤᱧ ᱢᱮᱱᱟ, ᱱᱤᱭᱟᱹ ᱢᱟᱲᱟᱝ ᱛᱮ ᱢᱤᱫᱴᱟᱝ ᱵᱷᱤᱰᱤᱭᱳ ᱨᱮ ᱢᱤᱫᱴᱟᱝ ᱜᱚᱞᱯᱚᱧ ᱢᱮᱱ ᱞᱮᱫ ᱛᱟᱦᱮᱸᱫ ᱡᱮ ᱵᱟᱨ ᱦᱚᱲ ᱴᱨᱮᱱ ᱛᱮᱠᱤᱱ ᱪᱟᱞᱟᱜ ᱠᱟᱱᱟ ᱠᱷᱚᱲᱚᱜᱽᱯᱩᱨ ᱠᱷᱚᱱ, ᱧᱩᱛᱩᱢ ᱫᱚ ᱟᱫᱚ ᱦᱟᱸᱜ ᱵᱟᱹᱧ ᱢᱮᱱᱫᱟ᱾ ᱢᱤᱫ ᱦᱚᱲᱮ ᱢᱤᱫᱴᱟᱝ ᱦᱚᱠᱟᱨᱮ ᱫᱮᱡ ᱮᱱᱟ᱾ ᱟᱫᱚ ᱦᱚᱠᱟᱨ ᱱᱩᱱᱟᱹᱜ ᱢᱚᱡᱽ ᱟᱭᱟᱜ ᱡᱟᱦᱟᱸ ᱡᱤᱱᱤᱥ ᱠᱚᱭ ᱟᱹᱠᱷᱨᱤᱧᱮᱫ ᱫᱚ, ᱱᱚᱣᱟ ᱪᱮᱛᱟᱱ ᱨᱮ ᱱᱩᱱᱟᱹᱜ ᱪᱮᱦᱨᱟ ᱠᱟᱛᱮ ᱨᱚᱲ ᱮᱫᱟᱭ, ᱱᱩᱱᱟᱹᱜ ᱟᱛᱛᱚᱵᱤᱥᱥᱟᱥ, ᱚᱱᱟ ᱧᱮᱞᱛᱮ ᱢᱤᱫ ᱦᱚᱲᱮ ᱢᱮᱱᱫᱟ, "ᱮᱭᱟ, ᱱᱩᱜᱼᱩ ᱱᱩᱠᱩ ᱫᱚ ᱥᱮ ᱢᱚᱪᱟ ᱛᱮᱜᱮ ᱠᱚ ᱡᱚᱢ ᱮᱫᱟ᱾" ᱱᱚᱣᱟ ᱡᱮ ᱢᱚᱪᱟ, ᱢᱚᱪᱟ ᱞᱟᱹᱭ ᱛᱚᱨᱟ ᱩᱱᱤ ᱡᱟᱦᱟᱸ ᱢᱤᱱᱤᱝ ᱠᱟᱛᱮ ᱢᱮᱱ ᱠᱮᱫᱟ ᱡᱮ ᱢᱚᱪᱟ ᱛᱮᱜᱮ ᱠᱚ ᱡᱚᱢ ᱮᱫᱟ, ᱛᱟᱨᱯᱚᱨ ᱟᱨ ᱢᱤᱫ ᱦᱚᱲ ᱡᱟᱦᱟᱸᱭ ᱛᱟᱦᱮᱸ ᱠᱟᱱᱟ, ᱩᱱᱤ ᱢᱮᱱᱫᱟ, "ᱮᱭᱟ, ᱟᱫᱚ ᱪᱮᱫ ᱛᱮᱠᱚ ᱡᱚᱢᱟ? ᱢᱚᱪᱟ ᱛᱮᱜᱮ ᱛᱚ ᱠᱚ ᱡᱚᱢᱟ᱾" ᱞᱟᱸᱫᱟ ᱠᱟᱣᱱᱟ ᱠᱤᱱ᱾ ᱢᱮᱱᱠᱷᱟᱱ ᱱᱚᱣᱟ ᱢᱚᱪᱟ ᱨᱮᱱᱟᱜ ᱥᱮ ᱵᱟᱨᱭᱟ ᱢᱤᱱᱤᱝ ᱢᱮᱱᱟᱜᱼᱟ᱾ ᱢᱤᱫᱴᱟᱝ ᱫᱚ ᱦᱩᱭᱩᱜ ᱠᱟᱱᱟ ᱨᱚᱲ ᱫᱟᱲᱮ, ᱟᱨ ᱢᱤᱫᱴᱟᱝ ᱫᱚ ᱡᱟᱦᱟᱸ ᱛᱮ ᱟᱵᱚ ᱵᱚᱱ ᱡᱚᱢᱟ ᱚᱱᱟ᱾ ᱴᱷᱤᱠ ᱚᱱᱠᱟ ᱜᱮ ᱮᱠᱫᱚᱢ ᱚᱱᱠᱟ ᱜᱮ ᱟᱵᱚ ᱵᱩᱡᱷᱟᱹᱣ ᱞᱟᱜᱟᱣ ᱵᱚᱱᱟ ᱱᱚᱣᱟ ᱡᱮ ᱢᱤᱫᱴᱟᱝ ᱟᱹᱲᱟᱹ ᱥᱮ ᱥᱚᱵᱫᱚ ᱥᱮ ᱣᱟᱨᱰ ᱱᱚᱜᱼᱚ ᱱᱚᱝᱠᱟᱱ ᱵᱷᱮᱜᱟᱨ ᱵᱷᱮᱜᱟᱨ ᱢᱤᱫᱴᱟᱝ ᱢᱮᱱᱮᱠ, ᱢᱟᱱᱮ ᱢᱤᱱᱤᱝ ᱟᱵᱚ ᱛᱟᱞᱟᱨᱮ ᱥᱚᱫᱚᱨᱚᱜᱼᱟ ᱟᱨ ᱥᱚᱫᱚᱨᱚᱜᱼᱟ᱾ ᱡᱮᱢᱚᱱ ᱵᱚᱦᱚᱜ, ᱱᱩᱭᱟᱜ ᱫᱚ ᱵᱚᱦᱚᱜ ᱫᱚ ᱵᱟᱹᱱᱩᱜ ᱛᱟᱭᱟ᱾ ᱦᱚᱸᱜᱼᱚᱭ ᱡᱮᱢᱚᱱ ᱢᱮᱱ ᱜᱚᱫ ᱠᱟᱫᱟ, ᱱᱩᱭᱟᱜ ᱫᱚ ᱵᱚᱦᱚᱜ ᱫᱚ ᱵᱟᱹᱱᱩᱜ ᱛᱟᱭᱟ, ᱢᱟᱱᱮ ᱫᱤᱥᱟᱹ ᱵᱷᱟᱥᱟ ᱵᱟᱹᱱᱩᱜ ᱛᱟᱭᱟ, ᱵᱩᱫᱽᱫᱷᱤ ᱵᱟᱹᱱᱩᱜ ᱛᱟᱭᱟ᱾ ᱟᱨ ᱢᱤᱫᱴᱟᱝ ᱫᱚ ᱵᱚᱦᱚᱜ᱾ ᱱᱚᱜᱼᱚᱭ ᱡᱮ ᱢᱤᱱᱤᱝ, ᱟᱵᱚ ᱡᱩᱫᱤ ᱛᱮᱦᱮᱧ ᱱᱚᱜᱼᱚ ᱱᱚᱣᱟ ᱡᱩᱫᱤ ᱵᱟᱵᱚᱱ ᱵᱩᱡᱷᱟᱹᱣᱟ, ᱛᱟᱦᱚᱞᱮ ᱠᱷᱟᱱ ᱠᱤᱱᱛᱩ ᱥᱟᱱᱛᱟᱞ, ᱥᱟᱶᱛᱟᱞ, ᱥᱟᱱᱛᱟᱲ ᱟᱹᱲᱟᱹ ᱨᱮᱱᱟᱜ ᱵᱷᱮᱜᱟᱨ ᱵᱟᱵᱚᱱ ᱵᱩᱡᱷᱟᱹᱣ ᱫᱟᱲᱮᱭᱟᱜᱼᱟ᱾ ᱟᱸᱡᱚᱢ ᱤᱫᱤ ᱛᱟᱵᱚᱱ ᱯᱮ, ᱤᱧ ᱪᱮᱫ ᱠᱚᱧ ᱢᱮᱱ ᱮᱫᱟ, ᱚᱠᱟ ᱴᱷᱟᱶ ᱠᱷᱚᱱ ᱤᱧ ᱱᱚᱣᱟ ᱠᱟᱛᱷᱟᱧ ᱢᱮᱱ ᱮᱫᱟ᱾ ᱛᱮᱦᱮᱧ ᱧᱮᱞ ᱯᱮ, ᱵᱟᱝᱞᱟ ᱨᱮ ᱢᱤᱫᱴᱟᱝ ᱥᱚᱢᱚᱪᱪᱟᱨᱤᱛᱚ ᱵᱷᱤᱱᱱᱟᱨᱛᱷᱚᱠ ᱥᱚᱵᱫᱚ ᱢᱮᱱᱟᱜᱼᱟ᱾ ᱞᱟᱹᱭ ᱫᱟᱠᱚ ᱱᱚᱝᱠᱟ, ᱚᱱᱩ, ᱢᱤᱫ ᱜᱮ ᱟᱲᱟᱝᱚᱜᱼᱟ, ᱚᱱᱩ ᱢᱟᱱᱮ ᱦᱩᱭᱩᱜ ᱠᱟᱱᱟ ᱯᱤᱪᱷᱚᱱ, ᱢᱟᱱᱮ ᱛᱟᱭᱚᱢ᱾ ᱟᱨ ᱢᱤᱫᱴᱟᱝ ᱚᱱᱩ ᱢᱟᱱᱮ ᱦᱩᱭᱩᱜ ᱠᱟᱱᱟ ᱫᱚᱢᱮ ᱪᱷᱳᱴᱳ, ᱚᱱᱮ ᱚᱱᱩ ᱯᱨᱚᱢᱟᱱᱩ ᱠᱚ ᱢᱮᱛᱟᱜ ᱫᱚ, ᱚᱱᱟ ᱟᱹᱰᱤ ᱦᱩᱰᱤᱧ ᱦᱩᱰᱤᱧ ᱞᱮᱢᱮᱧ, ᱞᱮᱢᱮᱧ ᱜᱤᱛᱤᱞ, ᱵᱟᱞᱤ ᱠᱚ ᱡᱟᱦᱟᱸ᱾ ᱞᱟᱹᱭ ᱫᱟ ᱚᱱᱱᱚ, ᱚᱱᱱᱚ ᱢᱟᱱᱮ ᱦᱩᱭᱩᱜ ᱠᱟᱱᱟ ᱚᱯᱚᱨ, ᱮᱴᱟᱜ ᱦᱚᱲ᱾ ᱟᱨ ᱢᱤᱫᱴᱟᱝ ᱚᱱᱱᱚ ᱫᱚ ᱦᱩᱭᱩᱜ ᱠᱟᱱᱟ ᱵᱷᱟᱛ, ᱢᱟᱱᱮ ᱫᱟᱠᱟ, ᱡᱚᱢᱟᱜ᱾ ᱱᱚᱣᱟ ᱫᱚ ᱟᱲᱟᱝ ᱫᱚ ᱢᱤᱫ ᱜᱮ ᱟᱲᱟᱝᱚᱜ ᱠᱟᱱᱟ, ᱢᱮᱱᱠᱷᱟᱱ ᱚᱱᱟ ᱨᱮᱱᱟᱜ ᱥᱯᱮᱞᱤᱝ ᱡᱟᱦᱟᱸ, ᱚᱱᱟ ᱫᱚ ᱠᱤᱱᱛᱩ ᱠᱟᱹᱴᱤᱡ ᱟᱞᱟᱜᱽ ᱜᱮᱭᱟ᱾ ᱱᱚᱰᱮ ᱵᱩᱡᱽ ᱛᱟᱵᱚᱱ ᱯᱮ, ᱤᱧ ᱡᱟᱦᱟᱸ ᱠᱷᱟᱹᱛᱤᱨ ᱛᱮ ᱥᱟᱱᱛᱟᱞ ᱱᱚᱣᱟ ᱥᱯᱮᱞᱤᱝ ᱡᱟᱦᱟᱸ ᱞᱮᱠᱟ ᱟᱞᱟᱫᱟ, ᱨᱚᱲ ᱦᱚᱸ ᱟᱞᱟᱫᱟ, ᱱᱚᱰᱮ ᱫᱚ ᱟᱲᱟᱝ ᱦᱚᱸ ᱟᱞᱟᱫᱟ᱾ ᱥᱟᱱᱛᱟᱲ ᱡᱟᱦᱟᱸ ᱞᱮᱠᱟ ᱥᱯᱮᱞᱤᱝ ᱦᱚᱸ ᱟᱞᱟᱫᱟ, ᱟᱲᱟᱝ ᱦᱚᱸ ᱟᱞᱟᱫᱟ᱾ ᱛᱟᱦᱞᱮ ᱱᱚᱣᱟ ᱨᱮ ᱵᱷᱮᱜᱟᱨ ᱪᱮᱫᱟᱜ ᱵᱟᱝ ᱛᱟᱦᱮᱱᱟ? ᱪᱮᱫᱟᱜ ᱵᱷᱮᱜᱟᱨ ᱵᱟᱝ ᱛᱟᱦᱮᱱᱟ? ᱩᱭᱦᱟᱹᱨ ᱛᱟᱵᱚᱱ ᱯᱮ, ᱵᱷᱟᱜᱮ ᱴᱷᱤᱠ ᱩᱭᱦᱟᱹᱨ ᱛᱟᱵᱚᱱ ᱯᱮ᱾ ᱞᱟᱹᱭᱫᱟ ᱫᱤᱱ, ᱱᱚᱜᱼᱚᱭ ᱡᱮ ᱵᱟᱝᱞᱟ ᱛᱮ ᱞᱟᱹᱭᱫᱟ ᱫᱤᱱ ᱢᱟᱱᱮ ᱫᱤᱵᱚᱥ, ᱟᱨ ᱢᱤᱫᱴᱟᱝ ᱫᱤᱱ ᱢᱟᱱᱮ ᱦᱩᱭᱩᱜ ᱠᱟᱱᱟ ᱫᱚᱨᱤᱫᱨᱚ, ᱨᱮᱸᱜᱮᱡ ᱦᱚᱲ᱾ ᱚᱱᱠᱟᱜᱮ ᱤᱝᱞᱤᱥ ᱛᱮᱦᱚᱸ ᱢᱮᱱᱟᱜᱼᱟ, ᱱᱟᱭᱤᱴ ᱢᱟᱱᱮ ᱦᱩᱭᱩᱜ ᱠᱟᱱᱟ ᱨᱟᱛ, ᱢᱟᱱᱮ ᱧᱤᱫᱟᱹ ᱵᱮᱲᱟ᱾ ᱟᱨᱚ ᱢᱤᱫᱴᱟᱝ ᱱᱟᱭᱤᱴ ᱫᱚ ᱵᱤᱨ ᱡᱳᱫᱽᱫᱷᱟ ᱠᱚ ᱢᱮᱛᱟ ᱠᱚᱣᱟ᱾ ᱢᱤᱫᱴᱟᱝ ᱵᱨᱮᱠ ᱢᱟᱱᱮ ᱦᱩᱭᱩᱜ ᱠᱟᱱᱟ ᱵᱷᱟᱸᱜᱟ, ᱨᱟᱹᱯᱩᱫ᱾ ᱟᱨ ᱢᱤᱫᱴᱟᱝ ᱵᱨᱮᱠ ᱢᱟᱱᱮ ᱦᱩᱭᱩᱜ ᱠᱟᱱᱟ ᱢᱚᱱᱛᱷᱚᱨ ᱠᱟᱨᱤ, ᱡᱟᱦᱟᱸᱭ ᱵᱟᱹᱭ ᱵᱟᱹᱭ ᱛᱮᱠᱚ ᱛᱟᱲᱟᱢ ᱵᱟᱲᱟᱭᱟ᱾ ᱴᱨᱮᱱ ᱦᱩᱭᱩᱜ ᱠᱟᱱᱟ ᱨᱮᱞ ᱜᱟᱹᱰᱤ᱾ ᱟᱨ ᱢᱤᱫᱴᱟᱝ ᱴᱨᱮᱱ ᱦᱩᱭᱩᱜ ᱠᱟᱱᱟ ᱡᱟᱦᱟᱸ ᱠᱚ ᱥᱮᱠᱷᱟᱱᱳ, ᱢᱟᱱᱮ ᱡᱟᱦᱟᱸᱭ ᱠᱚ ᱥᱮᱬᱟ ᱟᱠᱚᱣᱟ ᱱᱩᱠᱩ᱾ ᱞᱮᱯᱷᱴ, ᱞᱮᱯᱷᱴ ᱢᱟᱱᱮ ᱦᱩᱭᱩᱜ ᱠᱟᱱᱟ ᱞᱮᱸᱜᱟ ᱛᱤ᱾ ᱟᱨ ᱢᱤᱫᱴᱟᱝ ᱞᱮᱯᱷᱴ ᱤᱝᱞᱤᱥ ᱛᱮ, ᱱᱚᱣᱟ ᱫᱚ ᱢᱟᱱᱮ ᱚᱞ ᱦᱚᱸ ᱢᱤᱫ ᱜᱮᱢ ᱚᱞᱟ, ᱥᱯᱮᱞᱤᱝ ᱦᱚᱸ ᱢᱤᱫ ᱜᱮᱭᱟ᱾ ᱞᱮᱯᱷᱴ ᱢᱟᱱᱮ ᱱᱚᱰᱮ ᱠᱷᱚᱱ ᱚᱪᱚᱜ᱾ ᱥᱴᱮᱴ ᱢᱟᱱᱮ ᱨᱟᱡᱽᱡᱚ, ᱟᱨ ᱥᱴᱮᱴ ᱢᱟᱱᱮ ᱦᱩᱭᱩᱜ ᱠᱟᱱᱟ ᱚᱵᱚᱥᱛᱷᱟ᱾ ᱛᱟᱦᱞᱮ ᱢᱟ ᱵᱩᱡᱷᱟᱹᱣ ᱛᱟᱵᱚᱱ ᱯᱮ ᱱᱤᱛᱚᱜ ᱫᱚ ᱡᱮ ᱢᱤᱫᱴᱟᱝ ᱵᱟᱱᱟᱱ ᱡᱟᱦᱟᱸ ᱨᱮ ᱢᱤᱫ ᱜᱮᱭᱟ, ᱟᱲᱟᱝ ᱡᱟᱦᱟᱸ ᱨᱮ ᱢᱤᱫ ᱜᱮᱭᱟ, ᱚᱸᱰᱮ ᱚᱱᱟ ᱨᱮᱱᱟᱜ ᱢᱤᱱᱤᱝ ᱡᱚᱠᱷᱚᱱ ᱟᱞᱟᱫᱟ, ᱚᱠᱟ ᱴᱷᱟᱶ ᱠᱚᱨᱮ ᱫᱚ ᱧᱮᱞᱚᱜ ᱠᱟᱱᱟ ᱡᱮ ᱥᱯᱮᱞᱤᱝ ᱟᱞᱟᱫᱟ, ᱢᱟᱱᱮ ᱵᱟᱱᱟᱱ ᱵᱷᱮᱜᱟᱨ ᱜᱮᱭᱟ, ᱟᱲᱟᱝ ᱫᱚ ᱢᱤᱫ ᱜᱮᱭᱟ, ᱚᱸᱰᱮ ᱦᱚᱸ ᱠᱤᱱᱛᱩ ᱢᱮᱱᱮᱠ ᱟᱞᱟᱫᱟ ᱜᱮᱭᱟ, ᱢᱤᱱᱤᱝ ᱟᱞᱟᱫᱟ ᱜᱮᱭᱟ᱾ ᱛᱟᱦᱞᱮ ᱡᱟᱦᱟᱸ ᱨᱮ ᱵᱟᱱᱟᱱ ᱦᱚᱸ ᱵᱷᱮᱜᱟᱨᱟ, ᱥᱯᱮᱞᱤᱝ ᱵᱷᱮᱜᱟᱨᱟ, ᱟᱲᱟᱝ ᱦᱚᱸ ᱵᱷᱮᱜᱟᱨᱟ, ᱚᱸᱰᱮ ᱚᱱᱟ ᱨᱮᱱᱟᱜ ᱢᱤᱱᱤᱝ ᱪᱤᱠᱟᱹᱛᱮ ᱢᱤᱫ ᱛᱟᱦᱮᱱᱟ ᱵᱷᱟᱹᱭ? ᱵᱟᱵᱚᱱ ᱩᱭᱦᱟᱹᱨᱟ ᱠᱟᱹᱴᱤᱡ? ᱢᱟ ᱩᱭᱦᱟᱹᱨ ᱛᱟᱵᱚᱱ ᱯᱮ᱾ ᱱᱤᱛᱚᱜ ᱫᱚ ᱱᱚᱜᱼᱚᱭ ᱡᱮ ᱫᱤᱠᱩ ᱛᱮ ᱤᱝᱞᱤᱥ ᱛᱤᱧ ᱢᱮᱱ ᱤᱫᱤ ᱠᱮᱫ ᱛᱟᱵᱚᱱᱟ, ᱥᱟᱱᱛᱟᱲ ᱛᱤᱧ ᱢᱮᱱ ᱤᱫᱤ ᱠᱮᱫ ᱛᱟᱵᱚᱱᱟ, ᱱᱤᱛᱚᱜ ᱫᱚ ᱟᱵᱚᱣᱟᱜ ᱟᱹᱰᱤ ᱩᱯᱨᱩᱢ ᱴᱷᱟᱶ ᱨᱮ ᱠᱟᱹᱴᱤᱡ ᱫᱮᱞᱟ ᱵᱚᱱ ᱦᱮᱡ ᱞᱮᱱ ᱜᱮ᱾ ᱞᱟᱹᱭ ᱫᱟᱠᱚ ᱤᱱᱰᱤᱭᱟ, ᱟᱵᱚᱣᱟᱜ ᱫᱤᱥᱚᱢ ᱨᱮᱱᱟᱜ ᱧᱩᱛᱩᱢ ᱵᱷᱟᱨᱚᱛ᱾ ᱤᱱᱰᱤᱭᱟᱢ ᱞᱟᱹᱭ ᱞᱮᱠᱷᱟᱱ ᱜᱮ ᱤᱝᱨᱮᱡᱽ ᱠᱚᱣᱟᱜ ᱠᱟᱛᱷᱟ ᱩᱭᱦᱟᱹᱨᱚᱜᱼᱟ, ᱟᱨ ᱵᱷᱟᱨᱚᱛᱮᱢ ᱞᱟᱹᱭ ᱞᱮᱠᱷᱟᱱ ᱜᱮ ᱨᱟᱢᱟᱭᱚᱱ, ᱢᱚᱦᱟᱵᱷᱟᱨᱚᱛ, ᱵᱟᱢᱵᱲᱮ ᱠᱚᱣᱟᱜ ᱠᱟᱛᱷᱟ ᱩᱭᱦᱟᱹᱨᱚᱜᱼᱟ, ᱵᱮᱫ ᱯᱩᱨᱟᱱ ᱨᱮᱱᱟᱜ ᱠᱟᱛᱷᱟ ᱩᱭᱦᱟᱹᱨᱚᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱱᱚᱣᱟ ᱫᱚ ᱪᱮᱫ ᱮᱢ ᱩᱭᱦᱟᱹᱨᱟ? ᱢᱤᱫᱴᱟᱝ ᱟᱹᱲᱟᱹ ᱟᱲᱟᱝ ᱛᱚᱨᱟ ᱟᱢ ᱪᱮᱫ ᱪᱮᱫ ᱠᱚ ᱟᱢᱟᱜ ᱢᱚᱱᱮᱨᱮ ᱩᱭᱦᱟᱹᱨ ᱦᱤᱡᱩᱜᱼᱟ? ᱱᱤᱛᱚᱜ ᱫᱚ ᱱᱚᱜᱼᱚ ᱱᱚᱣᱟ ᱠᱟᱛᱷᱟᱧ ᱢᱮᱱᱮᱫ ᱛᱟᱵᱚᱱᱟ᱾ ᱪᱮᱫ ᱠᱚ ᱩᱭᱦᱟᱹᱨ ᱦᱤᱡᱩᱜᱼᱟ? ᱡᱮᱢᱚᱱ ᱠᱮᱞᱠᱟᱴᱟ, ᱠᱮᱞᱠᱟᱴᱟ ᱞᱟᱹᱭ ᱛᱚᱨᱟ ᱥᱮ ᱤᱝᱨᱮᱡᱽ ᱠᱚᱣᱟᱜ ᱠᱟᱛᱷᱟ ᱩᱭᱦᱟᱹᱨ ᱦᱤᱡᱩᱜᱼᱟ, ᱵᱷᱤᱠᱴᱳᱨᱤᱭᱟ ᱨᱮᱱᱟᱜ ᱠᱟᱛᱷᱟ ᱩᱭᱦᱟᱹᱨ ᱦᱤᱡᱩᱜᱼᱟ, ᱨᱟᱭᱴᱟᱨᱥ ᱵᱤᱞᱰᱤᱝ ᱨᱮᱱᱟᱜ ᱠᱟᱛᱷᱟ ᱩᱭᱦᱟᱹᱨ ᱦᱤᱡᱩᱜᱼᱟ, ᱡᱟᱫᱩᱜᱷᱚᱨ ᱨᱮᱱᱟᱜ ᱠᱟᱛᱷᱟ ᱩᱭᱦᱟᱹᱨ ᱦᱤᱡᱩᱜᱼᱟ᱾ ᱢᱮᱱᱠᱷᱟᱱ ᱠᱳᱞᱠᱟᱛᱟ ᱡᱩᱫᱤᱢ ᱞᱟᱹᱭ ᱜᱚᱫ ᱠᱟᱜᱼᱟ ᱥᱮ, ᱚᱠᱟ ᱞᱮᱠᱟ ᱪᱚ ᱢᱤᱫᱴᱟᱝ ᱵᱟᱝᱜᱟᱞᱤ ᱵᱟᱝᱜᱟᱞᱤ ᱢᱤᱫᱴᱟᱝ ᱵᱷᱟᱵᱽ ᱚᱱᱟᱨᱮ ᱢᱮᱱᱟᱜᱼᱟ᱾ ᱮᱵᱚᱝ ᱟᱹᱰᱤ ᱠᱮᱴᱮᱡ ᱥᱟᱺᱦᱤᱡ ᱞᱟᱹᱭ ᱫᱚ ᱱᱚᱣᱟ ᱠᱟᱱᱟ, ᱠᱮᱞᱠᱟᱴᱟ ᱫᱚ ᱩᱱ ᱨᱮᱜᱮ ᱠᱳᱞᱠᱟᱛᱟ ᱨᱮ ᱧᱩᱛᱩᱢ ᱟᱹᱨᱩ ᱩᱪᱟᱹᱲ ᱟᱠᱟᱱᱟ᱾ ᱢᱤᱫᱱᱟᱯᱩᱨ ᱫᱚ ᱩᱱ ᱨᱮᱜᱮ ᱢᱮᱫᱽᱱᱤᱯᱩᱨ ᱨᱮ ᱟᱹᱨᱩ ᱩᱪᱟᱹᱲ ᱟᱠᱟᱱᱟ᱾ ᱱᱚᱣᱟ ᱩᱭᱦᱟᱹᱨ ᱫᱚᱨᱠᱟᱨ᱾ ᱛᱮᱦᱮᱧ ᱟᱨ ᱠᱟᱹᱴᱤᱡ ᱟᱵᱚᱣᱟᱜ ᱵᱤᱨ ᱵᱷᱤᱛᱨᱤ ᱠᱚᱨᱮ ᱫᱮᱞᱟ ᱠᱟᱹᱴᱤᱡ ᱵᱚᱱ ᱵᱚᱞᱚ ᱞᱮᱱ ᱜᱮ᱾ ᱢᱟᱛᱠᱚᱢ, ᱢᱟᱛᱠᱚᱢ ᱟᱨ ᱠᱩᱸᱭᱰᱤ ᱢᱤᱫ ᱜᱮᱭᱟ ᱠᱤ? ᱩᱭᱦᱟᱹᱨ ᱛᱟᱵᱚᱱ ᱯᱮ᱾ ᱤᱱᱟᱹ ᱫᱟᱨᱮ ᱜᱮ ᱠᱟᱱᱟ, ᱢᱮᱱᱠᱷᱟᱱ ᱢᱟᱛᱠᱚᱢ ᱡᱟᱦᱟᱸᱢ ᱞᱟᱹᱭᱟ, ᱚᱱᱟ ᱜᱮ ᱠᱤ ᱠᱩᱸᱭᱰᱤ ᱠᱟᱱᱟ? ᱥᱮ ᱟᱨᱚ ᱵᱟᱠᱲᱮ ᱟᱞᱟᱫᱟ ᱜᱮᱭᱟ? ᱵᱟᱠᱲᱮ ᱠᱤ ᱠᱩᱸᱭᱰᱤ ᱠᱚ ᱢᱮᱛᱟᱜᱼᱟ? ᱥᱮ ᱵᱟᱠᱲᱮ ᱫᱚ ᱢᱟᱛᱠᱚᱢ ᱠᱚ ᱢᱮᱛᱟᱜᱼᱟ? ᱟᱹᱰᱤ ᱜᱟᱹᱦᱤᱨ ᱛᱮ ᱩᱭᱦᱟᱹᱨ ᱫᱚᱨᱠᱟᱨ᱾ ᱚᱠᱟ ᱞᱮᱠᱟᱱ ᱯᱷᱟᱨᱟᱠ, ᱞᱚᱠᱠᱷᱚ ᱟᱨ ᱩᱫᱽᱫᱮᱥᱥᱚ? ᱱᱚᱜᱼᱚᱭ ᱡᱮᱵᱚᱱ ᱞᱟᱹᱭᱟ ᱥᱮ, ᱟᱞᱮᱭᱟᱜ ᱞᱚᱠᱠᱷᱚ ᱫᱚ ᱢᱤᱫ ᱜᱮᱭᱟ, ᱟᱞᱮᱭᱟᱜ ᱩᱫᱽᱫᱮᱥᱥᱚ ᱫᱚ ᱢᱤᱫ ᱜᱮᱭᱟ, ᱵᱟᱝ ᱵᱚᱭᱦᱟ᱾ ᱯᱷᱤᱞᱳᱡᱚᱯᱷᱤ ᱢᱮᱱᱫᱟᱭ, ᱵᱩᱫᱽᱫᱷᱤᱫᱤᱯᱛᱚ ᱦᱚᱲ ᱠᱚᱠᱚ ᱢᱮᱱ ᱮᱫᱟ, ᱢᱤᱫᱴᱟᱝ ᱢᱚᱱᱮ ᱠᱟᱜ ᱯᱮ ᱥᱟᱨᱮᱢ ᱴᱮᱨᱟᱝ ᱮᱫᱟ, ᱟᱢᱟᱜ ᱡᱟᱦᱟᱸ ᱴᱷᱮᱱ ᱴᱟᱨᱜᱮᱴ ᱠᱟᱱᱟ, ᱚᱱᱟ ᱫᱚ ᱦᱩᱭᱩᱜ ᱠᱟᱱᱟ ᱞᱚᱠᱠᱷᱚ᱾ ᱟᱨ ᱟᱢᱟᱜ ᱥᱟᱨ ᱱᱚᱰᱮ ᱠᱷᱚᱱ ᱡᱟᱦᱟᱸ ᱞᱮᱠᱟ ᱠᱟᱛᱮ ᱪᱟᱞᱟᱣ ᱤᱫᱤᱜ ᱠᱟᱱᱟ, ᱚᱸᱰᱮ ᱜᱟᱛᱷᱟᱲᱚᱜ ᱞᱟᱹᱜᱤᱫ ᱱᱚᱣᱟ ᱯᱩᱨᱟᱹᱴᱟᱜ ᱫᱚ ᱢᱮᱛᱟᱜ ᱠᱚ ᱩᱫᱽᱫᱮᱥᱥᱚ᱾ ᱢᱮᱱᱠᱷᱟᱱ ᱟᱵᱚ ᱪᱮᱫ ᱵᱚᱱ ᱪᱤᱠᱟᱹᱭᱟ? ᱞᱚᱠᱠᱷᱚ ᱟᱨ ᱩᱫᱽᱫᱮᱥᱥᱚ ᱫᱚ ᱥᱮ ᱢᱤᱫ ᱜᱚᱫ ᱠᱟᱜᱼᱟ, ᱢᱤᱫ ᱛᱮᱜᱮ ᱵᱚᱱ ᱢᱮᱱ ᱜᱚᱫ ᱠᱟᱜᱼᱟ, ᱢᱤᱫᱴᱟᱝ ᱟᱹᱲᱟᱹ ᱞᱮᱠᱟ ᱵᱚᱱ ᱢᱮᱱ ᱜᱚᱫ ᱠᱟᱜᱼᱟ᱾ ᱱᱚᱜᱼᱚ ᱱᱚᱣᱟ ᱡᱟᱭᱜᱟ ᱠᱚᱨᱮ ᱥᱮ ᱵᱷᱮᱜᱟᱨ ᱢᱮᱱᱟᱜᱼᱟ᱾ ᱡᱮᱢᱚᱱ ᱫᱟᱠᱟ ᱟᱨ ᱥᱚᱲᱮ ᱫᱟᱠᱟ ᱢᱤᱫ ᱜᱮᱭᱟ ᱠᱤ? ᱩᱭᱦᱟᱹᱨ ᱨᱮᱱᱟᱜ ᱴᱷᱟᱶ ᱫᱚ ᱱᱚᱣᱟ ᱠᱟᱱᱟ, ᱫᱟᱠᱟᱢ ᱢᱮᱱ ᱞᱮᱠᱷᱟᱱ ᱥᱮ ᱥᱚᱲᱮ ᱫᱟᱠᱟ ᱫᱚ ᱵᱟᱝ ᱠᱟᱱᱟ, ᱟᱨ ᱥᱚᱲᱮ ᱫᱟᱠᱟ ᱦᱚᱸ ᱫᱟᱠᱟ ᱫᱚ ᱵᱟᱝ ᱠᱟᱱᱟ᱾ ᱚᱱᱠᱟᱜᱮ ᱱᱚᱜᱼᱚᱭ ᱡᱮᱵᱚᱱ ᱢᱮᱱᱫᱟ ST ᱢᱟᱱᱮ ᱟᱹᱫᱤᱵᱟᱹᱥᱤ, ᱪᱮᱫᱟᱜ ᱮᱢ ᱵᱷᱩᱞ ᱫᱟ ᱵᱷᱟᱹᱭ? STᱢ ᱞᱟᱹᱭ ᱞᱮᱠᱷᱟᱱ ᱥᱮ ᱱᱚᱣᱟ 1950 ᱥᱟᱞ ᱩᱭᱦᱟᱹᱨᱚᱜᱼᱟ, ᱵᱚᱲᱚ ᱡᱳᱨ 1936 ᱥᱟᱞ, SC ᱠᱷᱚᱱ ᱡᱟᱦᱟᱸ ᱴᱷᱮᱱ ᱠᱷᱚᱱ ᱵᱚᱱ ᱦᱮᱡ ᱮᱱᱟ᱾ ᱟᱨ ᱟᱹᱫᱤᱵᱟᱹᱥᱤᱢ ᱞᱟᱹᱭ ᱞᱮᱠᱷᱟᱱ ᱜᱮ 60,000 ᱵᱚᱪᱷᱚᱨ ᱨᱮᱱᱟᱜ ᱱᱟᱜᱟᱢ ᱩᱭᱦᱟᱹᱨᱚᱜᱼᱟ᱾ ᱟᱢ ᱱᱚᱰᱮ ST ᱟᱨ ᱟᱹᱫᱤᱵᱟᱹᱥᱤᱢ ᱢᱤᱫ ᱫᱟᱲᱮᱭᱟᱜᱼᱟ ᱠᱤ? ST ᱢᱟᱱᱮ ᱡᱟᱹᱛ ᱵᱟᱹᱱᱩᱜ ᱟᱱ ᱵᱷᱟᱝᱠᱲᱟ ᱢᱤᱫᱴᱟᱝ ᱫᱤᱠᱩ ᱦᱚᱯᱚᱱ ᱨᱮᱱ ᱫᱟᱭᱟᱛᱮ ᱵᱟᱧᱪᱟᱣᱟᱱ ᱢᱤᱫ ᱥᱟᱹᱨ ᱡᱟᱹᱛᱟᱜ ᱠᱟᱛᱷᱟ ᱩᱭᱦᱟᱹᱨ ᱢᱮ᱾ ᱫᱤᱠᱩ ᱦᱚᱯᱚᱱ, ᱱᱩᱠᱩ ᱪᱟᱸᱫᱚ ᱵᱚᱸᱜᱟ, ᱫᱤᱠᱩ ᱪᱟᱸᱫᱚ ᱵᱚᱸᱜᱟᱭᱟᱜ ᱫᱟᱭᱟᱛᱮ ᱟᱢ ᱵᱟᱧᱪᱟᱣ ᱢᱮᱱᱟᱜ ᱢᱮ, ᱢᱤᱫ ᱥᱟᱹᱨ ᱡᱟᱹᱛᱟᱜ ᱠᱟᱛᱷᱟ ᱩᱭᱦᱟᱹᱨ ᱢᱮ᱾ ᱟᱢ ᱠᱤ ᱱᱩᱱᱟᱹᱜ ᱮᱢ ᱞᱚᱲᱮᱭᱟ? ᱟᱨ ᱟᱹᱫᱤᱵᱟᱹᱥᱤ ᱢᱟᱱᱮ ᱵᱷᱟᱨᱚᱛ ᱫᱤᱥᱚᱢ ᱨᱮᱱ ᱵᱩᱱᱤᱭᱟᱹᱫᱤ ᱦᱚᱲ᱾ ᱟᱹᱫᱤᱵᱟᱹᱥᱤ ᱢᱟᱱᱮ ᱟᱹᱫ ᱨᱮᱱᱟᱜ ᱠᱟᱛᱷᱟ᱾ ᱟᱹᱫᱤᱵᱟᱹᱥᱤ ᱢᱟᱱᱮ ᱵᱷᱟᱨᱚᱛ ᱫᱤᱥᱚᱢ ᱫᱚ ᱟᱢᱟᱜ ᱠᱟᱱᱟ᱾ ᱟᱢᱮᱢ ᱮᱲᱮ ᱦᱚᱪᱚ ᱟᱠᱟᱱᱟ᱾ ᱟᱢᱟᱜ ᱡᱩᱢᱤᱫ ᱨᱮᱱᱟᱜ ᱠᱷᱟᱸᱜᱚᱴ ᱨᱮ ᱟᱢ ᱠᱚ ᱫᱩᱭᱞᱟᱹ ᱯᱟᱭᱞᱟᱭᱮᱫ ᱢᱮᱭᱟ, ᱞᱟᱯᱟ ᱞᱩᱸᱰᱟᱹᱭᱮᱫ ᱢᱮᱭᱟ, ᱱᱚᱣᱟ ᱫᱚ ᱟᱢᱟᱜ ᱫᱩᱨᱵᱚᱞᱚᱛᱟ ᱠᱟᱱᱟ ᱵᱚᱭᱦᱟ᱾ ᱟᱢ ᱡᱩᱫᱤ ᱵᱟᱢ ᱵᱩᱡᱟ, ᱟᱢᱟᱜ ᱵᱩᱱᱤᱭᱟᱹᱫᱤ ᱵᱷᱟᱵᱽᱱᱟ ᱠᱷᱚᱱ ᱟᱢ ᱡᱩᱫᱤᱢ ᱥᱟᱦᱟᱜᱼᱟ, ᱚᱱᱟ ᱫᱚ ᱟᱢᱟᱜ ᱠᱟᱹᱭ᱾ ᱟᱹᱫᱤᱵᱟᱹᱥᱤ ᱞᱟᱹᱭ ᱛᱚᱨᱟ ᱫᱚ ᱱᱚᱣᱟ ᱠᱚ ᱵᱩᱡᱷᱟᱹᱜᱼᱟ᱾ ᱴᱷᱤᱠ ᱦᱚᱸᱜᱼᱚ ᱱᱚᱣᱟ ᱴᱷᱟᱶ ᱠᱷᱚᱱ ᱜᱮ ᱛᱮᱦᱮᱧ ᱤᱧ ᱡᱟᱦᱟᱸ ᱵᱷᱤᱰᱤᱭᱳᱧ ᱠᱚᱨᱟᱣ ᱞᱟᱹᱜᱤᱫᱚᱜ ᱠᱟᱱᱟ ᱥᱮ, ᱥᱟᱱᱛᱟᱞ, ᱱᱚᱣᱟ ᱥᱟᱱᱛᱟᱞ ᱡᱩᱫᱤᱢ ᱞᱟᱹᱭ ᱜᱚᱫ ᱠᱟᱜᱼᱟ, ᱤᱝᱨᱮᱡᱤ ᱯᱟᱹᱨᱥᱤ ᱵᱩᱡᱷᱟᱹᱜᱼᱟ᱾ ᱥᱟᱱᱛᱟᱞ ᱡᱩᱫᱤᱢ ᱞᱟᱹᱭ ᱜᱚᱫ ᱠᱟᱜᱼᱟ, ᱠᱷᱨᱤᱥᱪᱟᱱ ᱠᱚ ᱵᱩᱡᱷᱟᱹᱜᱼᱟ᱾ ᱥᱟᱱᱛᱟᱞ ᱡᱩᱫᱤᱢ ᱞᱟᱹᱭ ᱜᱚᱫ ᱠᱟᱜᱼᱟ, ᱵᱟᱭᱵᱮᱞ ᱵᱩᱡᱷᱟᱹᱜᱼᱟ᱾ ᱥᱟᱭᱮᱫ ᱥᱟᱱᱛᱟᱞ ᱡᱩᱫᱤᱢ ᱞᱟᱹᱭ ᱜᱚᱫ ᱠᱟᱜᱼᱟ ᱥᱮ, ᱢᱤᱫᱴᱟᱝ ᱡᱟᱹᱛ ᱵᱟᱹᱱᱩᱜ ᱦᱚᱲᱟᱜ ᱩᱯᱨᱩᱢ, ᱞᱟᱠᱪᱟᱨ ᱵᱟᱹᱱᱩᱜ ᱦᱚᱲᱟᱜ ᱩᱯᱨᱩᱢ, ᱟᱹᱱ ᱟᱹᱨᱤ ᱵᱟᱹᱱᱩᱜ ᱦᱚᱲᱟᱜ ᱩᱯᱨᱩᱢ ᱵᱩᱡᱷᱟᱹᱜᱼᱟ᱾ ᱥᱟᱱᱛᱟᱞ ᱡᱩᱫᱤᱢ ᱞᱟᱹᱭ ᱜᱚᱫ ᱠᱟᱜᱼᱟ, ᱚᱱᱮ ᱵᱟᱹᱧ ᱢᱮᱱ ᱠᱮᱫᱟ, ᱥᱚᱲᱮ ᱫᱟᱠᱟ, ᱱᱚᱝᱠᱟ ᱜᱮ ᱱᱤᱨᱞᱟᱹ ᱫᱟᱠᱟ ᱵᱟᱝ ᱵᱩᱡᱷᱟᱹᱜᱼᱟ, ᱚᱸᱰᱮ ᱫᱚ ᱥᱚᱲᱮ ᱫᱟᱠᱟ ᱵᱩᱡᱷᱟᱹᱜᱼᱟ᱾ ᱪᱮᱫᱟᱜ? ᱥᱟᱱᱛᱟᱞ ᱡᱩᱫᱤᱢ ᱞᱟᱹᱭ ᱜᱚᱫ ᱠᱟᱜᱼᱟ, ᱡᱚᱠᱷᱚᱱ ᱜᱮ ᱠᱷᱨᱤᱥᱪᱟᱱ ᱨᱮᱱᱟᱜ ᱠᱟᱛᱷᱟ ᱩᱭᱦᱟᱹᱨᱚᱜᱼᱟ ᱥᱮ, ᱠᱷᱨᱤᱥᱪᱟᱱ ᱢᱟᱱᱮ ᱦᱩᱭᱩᱜ ᱠᱟᱱᱟ, ᱵᱟᱝᱜᱟᱞᱤ ᱦᱚᱸ ᱠᱷᱨᱤᱥᱪᱟᱱ ᱠᱟᱱᱟᱭ, ᱫᱤᱠᱩ ᱦᱚᱸ ᱠᱷᱨᱤᱥᱪᱟᱱ ᱠᱟᱱᱟ ᱠᱚ, ᱵᱤᱦᱟᱨᱤ ᱠᱷᱨᱤᱥᱪᱟᱱ ᱠᱟᱱᱟ ᱠᱚ, ᱛᱩᱲᱩᱠ ᱦᱚᱸᱠᱚ ᱠᱷᱨᱤᱥᱪᱟᱱ ᱠᱟᱱᱟ, ᱤᱝᱨᱮᱡᱽ ᱦᱚᱸ ᱠᱷᱨᱤᱥᱪᱟᱱ ᱠᱟᱱᱟ ᱠᱚ᱾ ᱛᱟᱨ ᱢᱟᱱᱮ ᱪᱮᱫ? ᱱᱚᱣᱟ ᱫᱚ ᱥᱚᱲᱮ ᱥᱚᱢᱟᱡᱽ ᱨᱮᱱ ᱥᱚᱲᱮ ᱥᱚᱦᱮᱫ ᱠᱚ ᱠᱟᱱᱟ ᱠᱚ ᱱᱩᱠᱩ ᱠᱷᱨᱤᱥᱪᱟᱱ ᱫᱚ᱾ ᱱᱩᱠᱩ ᱵᱷᱤᱛᱤᱨ ᱨᱮᱫᱚ ᱟᱠᱚᱣᱟᱜ ᱱᱤᱡᱚᱥᱥᱚ ᱠᱳᱱᱳ ᱯᱟᱹᱨᱥᱤ ᱵᱟᱹᱪᱩᱜᱼᱟ, ᱠᱳᱱᱳ ᱱᱤᱡᱚᱥᱥᱚ ᱠᱳᱱᱳ ᱟᱹᱱ ᱟᱹᱨᱤ ᱵᱟᱹᱪᱩᱜᱼᱟ, ᱱᱤᱡᱚᱥᱥᱚ ᱠᱳᱱᱳ ᱫᱷᱚᱨᱚᱢ ᱵᱟᱹᱱᱩᱜᱼᱟ᱾ ᱩᱱᱠᱩ ᱫᱚᱠᱚ ᱪᱷᱤᱝᱞᱟᱹᱣ ᱚᱰᱚᱠ ᱠᱟᱛᱮ ᱢᱤᱫ ᱴᱷᱮᱱ ᱠᱚ ᱥᱚᱲᱮ ᱢᱮᱥᱟ ᱟᱠᱟᱱᱟ, ᱚᱱᱟᱜᱮ ᱠᱷᱨᱤᱥᱪᱟᱱ᱾ ᱟᱨ ᱥᱟᱱᱛᱟᱲ ᱡᱩᱫᱤᱢ ᱞᱟᱹᱭᱟ, ᱪᱮᱫ ᱠᱚ ᱩᱭᱦᱟᱹᱨ ᱦᱤᱡᱩᱜᱼᱟ? ᱥᱟᱱᱛᱟᱲ ᱞᱟᱹᱭ ᱛᱚᱨᱟ ᱟᱢᱟᱜ ᱢᱤᱫᱴᱟᱝ ᱡᱚᱢᱥᱤᱢ ᱵᱤᱱᱛᱤ ᱨᱮᱱᱟᱜ ᱱᱟᱜᱟᱢ ᱩᱭᱦᱟᱹᱨᱚᱜᱼᱟ᱾ ᱥᱟᱱᱛᱟᱲ ᱞᱟᱹᱭ ᱛᱚᱨᱟ ᱟᱢᱨᱮᱱ ᱯᱤᱞᱪᱩ ᱦᱟᱲᱟᱢ ᱯᱤᱞᱪᱩ ᱵᱩᱰᱷᱤᱭᱟᱜ ᱠᱟᱛᱷᱟ ᱩᱭᱦᱟᱹᱨᱚᱜᱼᱟ, ᱵᱟᱦᱟ ᱥᱚᱦᱨᱟᱭ ᱨᱮᱱᱟᱜ ᱠᱟᱛᱷᱟ ᱩᱭᱦᱟᱹᱨᱚᱜᱼᱟ᱾ ᱥᱟᱱᱛᱟᱲ ᱞᱟᱹᱭ ᱛᱚᱨᱟ ᱫᱚᱝ, ᱞᱟᱜᱽᱲᱮ, ᱟᱵᱜᱮ, ᱠᱟᱨᱟᱢ, ᱱᱚᱣᱟ ᱵᱚᱸᱜᱟ ᱨᱮᱱᱟᱜ ᱠᱟᱛᱷᱟ ᱩᱭᱦᱟᱹᱨᱚᱜᱼᱟ᱾ ᱵᱟᱢ ᱩᱭᱦᱟᱹᱨᱟ, ᱱᱚᱣᱟ ᱵᱷᱮᱜᱟᱨ ᱵᱟᱢ ᱵᱩᱡᱽ ᱫᱟᱲᱮᱭᱟᱜᱼᱟ᱾ ᱪᱮᱫᱟᱜ ᱛᱮᱦᱮᱧ ᱥᱟᱱᱛᱟᱲ ᱥᱟᱱᱛᱟᱲ ᱤᱧ ᱞᱟᱹᱭ ᱮᱫᱟ? ᱱᱚᱣᱟ ᱞᱟᱦᱟ ᱯᱟᱹᱭᱞᱟᱹ ᱜᱚᱴᱟ ᱩᱨᱤᱡ ᱞᱟᱜᱟᱣ ᱟᱵᱚᱱᱟ᱾ ᱯᱨᱚᱛᱤᱴᱤ ᱥᱟᱱᱛᱟᱲ ᱩᱭᱦᱟᱹᱨ ᱫᱚᱨᱠᱟᱨ ᱛᱟᱵᱚᱱ᱾ ᱛᱮᱦᱮᱧ ᱡᱩᱫᱤ ᱱᱚᱣᱟ ᱵᱟᱵᱚᱱ ᱵᱩᱡᱷᱟᱹᱣ ᱫᱟᱲᱮᱭᱟᱜᱼᱟ ᱥᱮ, ᱛᱟᱦᱞᱮ ᱵᱩᱡᱽ ᱠᱟᱜ ᱢᱮ, ᱟᱢᱟᱜ ᱩᱯᱨᱩᱢ ᱚᱠᱟ ᱠᱚᱴᱷᱮᱱ ᱪᱚ ᱟᱢ ᱛᱮᱦᱮᱧ ᱵᱟᱢ ᱟᱫᱟ ᱦᱚᱛᱮᱛᱮ ᱟᱢᱟᱜ ᱩᱯᱨᱩᱢ ᱵᱟᱢ ᱢᱮᱱ ᱫᱟᱲᱮᱭᱟᱜ ᱠᱟᱱᱟ ᱫᱷᱟᱹᱨᱛᱤ ᱯᱩᱨᱤ ᱨᱮ᱾ ᱵᱟᱹᱠᱤ ᱨᱮᱱᱟᱜ ᱪᱮᱫ ᱮᱢ ᱨᱚᱲᱟ? ᱯᱟᱹᱭᱞᱟᱹ ᱛᱚ ᱡᱟᱹᱛ, ᱟᱢᱟᱜ ᱡᱟᱹᱛ ᱨᱮᱱᱟᱜ ᱧᱩᱛᱩᱢ, ᱛᱟᱨᱯᱚᱨᱮ ᱛᱚ ᱟᱢᱟᱜ ᱯᱟᱹᱨᱥᱤ, ᱟᱢᱟᱜ ᱞᱟᱠᱪᱟᱨ᱾ ᱟᱢᱟᱜ ᱡᱟᱹᱛ ᱨᱮᱱᱟᱜ ᱩᱯᱨᱩᱢ ᱛᱮᱦᱮᱧ ᱡᱩᱫᱤ ᱠᱮᱴᱮᱡ ᱥᱟᱺᱦᱤᱡ ᱵᱟᱢ ᱮᱢ ᱫᱟᱲᱮᱭᱟᱜᱼᱟ ᱵᱷᱟᱹᱭ, ᱥᱟᱱᱛᱟᱲ ᱛᱮ ᱨᱚᱲ ᱠᱟᱛᱮ ᱪᱮᱫ ᱦᱩᱭᱩᱜᱼᱟ? ᱱᱚᱣᱟ ᱜᱮ ᱜᱷᱚᱴᱚᱱᱟ ᱠᱟᱱᱟ᱾ ᱫᱮᱞᱟ ᱦᱟᱸᱜ ᱢᱤᱫᱴᱟᱝ ᱢᱩᱪᱟᱹᱫ ᱨᱮ ᱢᱤᱫᱴᱟᱝ ᱠᱟᱹᱦᱱᱤ ᱞᱟᱹᱭ ᱠᱟᱛᱮ ᱛᱮᱦᱮᱧ ᱦᱟᱸᱜ ᱤᱧ ᱢᱩᱪᱟᱹᱫᱮᱫ ᱛᱟᱵᱚᱱᱟ ᱱᱚᱣᱟ ᱵᱷᱤᱰᱤᱭᱳ ᱫᱚ᱾ ᱢᱟᱱᱚᱛᱟᱱ ᱱᱤᱛᱭᱟᱱᱚᱱᱫᱚ ᱦᱮᱢᱵᱨᱚᱢ ᱯᱟᱱᱛᱮ ᱛᱮᱞᱤᱧ ᱫᱩᱲᱩᱵ ᱟᱠᱟᱱᱟ, ᱱᱟᱹᱭᱦᱟᱹᱨᱤᱧ ᱪᱟᱞᱟᱣ ᱟᱠᱟᱱᱟ᱾ ᱛᱷᱩᱛᱤ ᱠᱟᱱᱟᱞᱤᱧ᱾ ᱛᱷᱩᱛᱤ ᱛᱷᱩᱛᱤ ᱛᱮ ᱢᱤᱛᱟᱹᱧ ᱠᱟᱱᱟᱭ, "ᱵᱮᱴᱟ, ᱪᱮᱫ ᱤᱧ ᱢᱮᱱᱟ, ᱢᱤᱫ ᱫᱤᱱ ᱤᱧᱤᱡ ᱜᱚᱲᱚᱢ ᱠᱚᱲᱟ ᱢᱮᱛᱟᱭ ᱠᱟᱹᱱᱟᱹᱧ, 'ᱢᱟᱥᱮᱭᱟ, ᱫᱟᱠᱟ ᱵᱟᱱᱟᱱ ᱢᱮ।'" ᱱᱚᱣᱟ ᱜᱚᱞᱯᱚᱭ ᱢᱤᱛᱟᱹᱧ ᱠᱟᱱᱟ᱾ ᱢᱤᱛᱟᱹᱧ ᱠᱟᱱᱟ, "ᱭᱟ, ᱫᱟᱠᱟ ᱵᱟᱱᱟᱱ ᱢᱮᱥᱮ᱾" ᱢᱮᱱᱫᱟᱭ, ᱵᱷᱚᱭᱟᱠᱟᱨᱛᱚ, "ᱭᱟ, ᱫᱟᱠᱟ ᱵᱟᱱᱟᱱ ᱢᱮ, ᱫᱟᱠᱟ, ᱤᱧ ᱫᱚ ᱫᱟᱠᱟ ᱵᱟᱱᱟᱱᱤᱧ ᱢᱮᱛᱟᱢ ᱠᱟᱱᱟ᱾" ᱞᱟᱹᱭᱫᱟᱭ, "ᱵᱷᱚᱭᱟᱠᱟᱨᱛᱚ᱾" ᱟᱨᱦᱚᱸᱧ ᱢᱮᱛᱟᱭᱟ, "ᱭᱟ, ᱫᱟᱠᱟ ᱵᱟᱱᱟᱱ ᱢᱮ, ᱤᱧ ᱫᱚ ᱵᱷᱟᱛ ᱵᱟᱱᱟᱱ ᱫᱚ ᱵᱟᱹᱧ ᱞᱟᱹᱭᱟᱢ ᱠᱟᱱᱟ᱾" ᱟᱨᱦᱚᱸᱭ ᱢᱮᱱᱟ, "ᱵᱷᱚᱭᱟᱠᱟᱨᱛᱚ᱾" ᱞᱟᱹᱭᱫᱟᱭ, 7, 8, 90 ᱫᱷᱟᱣ ᱜᱟᱱᱤᱧ ᱠᱩᱞᱤ ᱠᱮᱫᱮᱭᱟ, ᱩᱱᱤ ᱫᱚ ᱵᱷᱚᱭᱟᱠᱟᱨᱛᱚ ᱜᱮ ᱢᱮᱛᱟᱫᱤᱧᱟ᱾ ᱢᱮᱱᱠᱷᱟᱱ ᱩᱱᱤ ᱜᱤᱫᱽᱨᱟᱹ ᱢᱩᱪᱟᱹᱫ ᱨᱮ ᱪᱮᱫ ᱮ ᱢᱮᱛᱟᱫᱤᱧᱟ ᱵᱟᱰᱟᱭᱟᱯᱮ? ᱩᱱᱤ ᱢᱤᱛᱟᱹᱧ ᱠᱟᱱᱟᱭ, ᱱᱚᱝᱠᱟ ᱠᱟᱛᱮ ᱜᱚᱞᱯᱚᱧ ᱠᱟᱱᱟ, ᱟᱹᱰᱤ ᱜᱟᱱ ᱜᱮᱞᱤᱧ ᱛᱷᱩᱛᱤ ᱠᱟᱱᱟ, ᱛᱷᱩᱛᱤ ᱛᱷᱩᱛᱤ ᱛᱮ ᱟᱫᱚ ᱢᱩᱪᱟᱹᱫ ᱨᱮ ᱱᱚᱜᱼᱚ ᱱᱚᱣᱟ ᱜᱚᱞᱯᱚᱭ ᱢᱤᱛᱟᱹᱧ ᱠᱟᱱᱟ᱾ ᱢᱮᱛᱟᱭ ᱠᱟᱹᱱᱟᱹᱧ, "ᱭᱟ, ᱫᱟᱠᱟ ᱵᱟᱱᱟᱱ ᱢᱮ, ᱫᱟᱠᱟ᱾" ᱜᱚᱲᱚᱢ ᱠᱚᱲᱟ ᱫᱚᱭ ᱢᱤᱛᱟᱹᱧ ᱠᱟᱱᱟ, ᱞᱟᱹᱭᱫᱟ, "ᱭᱟ, ᱫᱟᱠᱟ ᱢᱟᱱᱮ ᱜᱮᱛᱚ, ᱵᱷᱟᱛ ᱢᱟᱱᱮ ᱜᱮᱛᱚ ᱫᱟᱠᱟ᱾" ᱢᱮᱱᱠᱷᱟᱱ ᱮᱱᱦᱚᱸ ᱫᱟᱠᱟ ᱫᱚ ᱵᱟᱭ ᱢᱮᱱ ᱞᱮᱫᱟ᱾ ᱫᱟᱠᱟ ᱡᱮ ᱫᱚᱭᱟ ᱟᱠᱟᱨ ᱠᱚᱭᱟ ᱟᱠᱟᱨ, ᱵᱟᱝᱞᱟ ᱢᱤᱰᱤᱭᱟᱢ ᱥᱴᱩᱰᱮᱱᱴ ᱛᱚ, ᱱᱚᱣᱟ ᱫᱚ ᱥᱟᱱᱛᱟᱲᱤ ᱫᱚ ᱚᱞᱪᱤᱠᱤ ᱛᱮᱫᱚ ᱦᱟᱸᱜ ᱵᱟᱝ ᱠᱟᱱᱟ᱾ ᱩᱱᱤ ᱜᱤᱫᱽᱨᱟᱹᱭ ᱥᱮᱬᱟ ᱟᱠᱟᱫᱟ᱾ ᱵᱷᱚᱭᱟᱠᱟᱨ ᱛᱚᱭ ᱢᱮᱱᱫᱟ, ᱢᱮᱱᱠᱷᱟᱱ ᱫᱚᱭᱟᱠᱟᱨ ᱠᱚᱭᱟᱠᱟᱨ ᱫᱟᱠᱟ ᱡᱟᱦᱟᱸ ᱦᱩᱭᱩᱜᱼᱟ ᱥᱮ, ᱱᱚᱣᱟ ᱫᱚ ᱵᱟᱭ ᱢᱮᱱ ᱞᱮᱫᱟ᱾ ᱵᱟᱭ ᱢᱮᱱ ᱞᱮᱫ ᱜᱮᱭᱟ, ᱵᱚᱨᱚᱢᱮ ᱢᱮᱱ ᱠᱮᱫᱟ ᱡᱮ ᱫᱟᱠᱟ, ᱵᱷᱟᱛ ᱢᱟᱱᱮ ᱜᱮᱛᱚ ᱫᱟᱠᱟ, ᱟᱨ ᱫᱟᱠᱟ ᱢᱟᱱᱮ ᱜᱮᱛᱚ ᱵᱷᱟᱛ᱾ ᱢᱟ ᱟᱫᱚ ᱵᱩᱡᱷᱟᱹᱣ ᱛᱟᱵᱚᱱ ᱯᱮ, ᱛᱮᱦᱮᱧ ᱱᱚᱣᱟ ᱜᱚᱞᱯᱚ ᱤᱧ ᱪᱮᱫᱟᱜ ᱤᱧ ᱢᱮᱱᱫᱟ? ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱱᱚᱣᱟ ᱜᱚᱞᱯᱚ ᱪᱮᱫᱟᱜ ᱛᱮᱦᱮᱧ ᱤᱧ ᱢᱮᱱᱫᱟ? ᱢᱮᱱᱫᱟᱹᱧ ᱱᱚᱣᱟ ᱠᱷᱟᱹᱛᱤᱨ ᱛᱮᱜᱮ, ᱱᱚᱜᱼᱚᱭ ᱡᱮ ᱱᱩᱱᱟᱹᱜ ᱠᱟᱛᱷᱟᱧ ᱢᱮᱱ ᱤᱫᱤ ᱠᱮᱫᱟ ᱥᱮ, ᱥᱟᱱᱛᱟᱞ ᱨᱮᱱᱟᱜ, ᱥᱟᱱᱛᱟᱞ ᱨᱟᱹᱭ ᱛᱚᱨᱟ ᱡᱟᱦᱟᱸ ᱠᱟᱛᱷᱟ ᱠᱚ ᱩᱭᱦᱟᱹᱨᱚᱜᱼᱟ, ST ᱢᱮᱱ ᱛᱚᱨᱟ ᱡᱟᱦᱟᱸ ᱠᱟᱛᱷᱟ ᱠᱚ ᱩᱭᱦᱟᱹᱨᱚᱜᱼᱟ, ᱟᱹᱫᱤᱵᱟᱹᱥᱤ ᱢᱮᱱ ᱛᱚᱨᱟ ᱡᱟᱦᱟᱸ ᱠᱟᱛᱷᱟ ᱠᱚ ᱩᱭᱦᱟᱹᱨᱚᱜᱼᱟ, ᱥᱟᱱᱛᱟᱲ ᱞᱟᱹᱭ ᱞᱮᱠᱷᱟᱱ ᱜᱮ ᱡᱟᱦᱟᱸ ᱠᱟᱛᱷᱟ ᱠᱚ ᱩᱭᱦᱟᱹᱨᱚᱜᱼᱟ, ᱱᱚᱜᱼᱚ ᱱᱚᱣᱟ ᱩᱭᱦᱟᱹᱨ ᱠᱷᱚᱱ ᱵᱟᱹᱭ ᱵᱟᱹᱭ ᱛᱮ ᱟᱵᱚ ᱵᱚᱱ ᱥᱟᱦᱟᱜ ᱠᱟᱱᱟ᱾ ᱵᱚᱨᱚᱝ ᱩᱱᱤ ᱜᱚᱲᱚᱢ ᱠᱚᱲᱟ ᱞᱮᱠᱟ ᱜᱮᱵᱚᱱ ᱢᱮᱱᱫᱟ, ᱟᱨᱮ ᱵᱷᱟᱹᱭ, ᱥᱟᱱᱛᱟᱞ ᱢᱟᱱᱮ ᱜᱮᱛᱚ ᱥᱟᱱᱛᱟᱲ᱾ ᱥᱟᱱᱛᱷᱟᱞᱮᱢ ᱞᱟᱹᱭ ᱞᱮᱠᱷᱟᱱ ᱜᱮ ᱱᱚᱜᱼᱚᱭ ᱡᱮᱢᱚᱱ ᱦᱤᱱᱫᱤ ᱦᱤᱱᱫᱤ ᱵᱷᱟᱵᱽ ᱵᱩᱡᱷᱟᱹᱜᱼᱟ᱾ ᱵᱟᱝᱞᱟ ᱨᱮᱱ ᱥᱟᱱᱛᱟᱲ ᱫᱚ ᱠᱳᱱᱳ ᱢᱚᱛᱮ ᱥᱟᱱᱛᱷᱟᱞ ᱵᱟᱠᱚ ᱢᱮᱱᱟ, ᱟᱢ ᱵᱟᱢ ᱵᱩᱡᱽ ᱫᱟᱲᱮᱭᱟᱜᱼᱟ᱾ ᱵᱤᱦᱟᱨ ᱨᱮᱱ ᱥᱟᱱᱛᱟᱲ ᱫᱚ ᱠᱚᱠᱷᱚᱱᱳ ᱥᱟᱶᱛᱟᱞ ᱫᱚ ᱵᱟᱠᱚ ᱢᱮᱱᱟ᱾ ᱩᱲᱤᱥᱥᱟ ᱨᱮᱱ ᱥᱟᱱᱛᱟᱲ ᱫᱚ ᱠᱚᱠᱷᱚᱱᱳ ᱥᱟᱶᱛᱟᱞ ᱥᱚᱵᱫᱚ ᱵᱟᱠᱚ ᱢᱮᱱᱟ᱾ ᱡᱷᱟᱲᱠᱷᱚᱸᱰ ᱨᱮᱱ ᱥᱟᱱᱛᱟᱲ ᱠᱳᱱᱳ ᱫᱤᱱ ᱥᱟᱶᱛᱟᱞ ᱫᱚ ᱵᱟᱠᱚ ᱢᱮᱱᱟ, ᱥᱟᱱᱛᱷᱟᱞ ᱠᱚ ᱢᱮᱱᱟ᱾ ᱛᱟᱦᱞᱮ ᱟᱢᱟᱜ ᱩᱯᱨᱩᱢ ᱚᱠᱟ ᱴᱷᱮᱱ ᱜᱟᱵᱰᱩ ᱥᱟᱵᱰᱩᱜᱚᱜ ᱠᱟᱱᱟ, ᱟᱢ ᱵᱟᱢ ᱩᱭᱦᱟᱹᱨᱟ? ᱯᱟᱹᱨᱥᱤ ᱨᱮᱱᱟᱜ ᱴᱟᱢ ᱨᱮ ᱚᱠᱟ ᱞᱮᱠᱟ ᱠᱟᱛᱮ ᱟᱹᱨᱩ ᱩᱪᱟᱹᱲ ᱠᱟᱱᱟ, ᱵᱟᱢ ᱵᱩᱡᱷᱟᱹᱣᱟ? ᱢᱤᱫᱴᱟᱝ ᱟᱹᱲᱟᱹ ᱟᱲᱟᱝ ᱛᱚᱨᱟ ᱪᱮᱫ ᱠᱚ ᱠᱟᱛᱷᱟ ᱩᱭᱦᱟᱹᱨ ᱦᱤᱡᱩᱜ ᱠᱟᱱᱟ, ᱢᱤᱫᱴᱟᱝ ᱞᱟᱠᱪᱟᱨ ᱨᱮᱱᱟᱜ ᱠᱟᱛᱷᱟ ᱪᱮᱫ ᱠᱚ ᱩᱭᱦᱟᱹᱨ ᱵᱚᱞᱚᱱ ᱠᱟᱱᱟ, ᱱᱚᱣᱟ ᱟᱢ ᱵᱟᱢ ᱩᱭᱦᱟᱹᱨᱟ? ᱤᱧᱟᱹᱜ ᱮᱠᱫᱚᱢ ᱯᱩᱥᱴᱟᱹ ᱯᱩᱥᱴᱤ ᱠᱟᱛᱷᱟ ᱫᱚ ᱱᱚᱣᱟ ᱠᱟᱱᱟ, ᱟᱢᱟᱜ ᱧᱩᱛᱩᱢ ᱢᱮᱱ ᱛᱚᱨᱟ ᱟᱢᱟᱜ ᱡᱟᱹᱛ ᱨᱮᱱᱟᱜ ᱜᱚᱱᱚᱝᱟᱱ ᱫᱩᱨᱤᱵᱽ ᱛᱮ ᱡᱟᱛᱮᱢ ᱟᱫᱢᱟᱫᱟᱜ ᱢᱟ, ᱟᱢᱟᱜ ᱧᱩᱛᱩᱢ ᱢᱮᱱ ᱛᱚᱨᱟ ᱟᱢᱟᱜ ᱡᱟᱹᱛᱤᱭᱟᱹᱨᱤ ᱞᱟᱠᱪᱟᱨ ᱛᱮᱢ ᱵᱟᱱ ᱵᱚᱦᱮᱞᱚᱜ ᱢᱟ, ᱜᱟᱨᱚᱭ ᱰᱟᱵᱚᱭᱚᱜ ᱢᱟ, ᱟᱢᱟᱜ ᱡᱟᱹᱛᱤᱭᱟᱹᱨᱤ ᱩᱯᱨᱩᱢ ᱮᱢ ᱛᱚᱨᱟ ᱜᱚᱨᱚᱵ ᱛᱮ ᱠᱮᱴᱮᱡ ᱥᱟᱺᱦᱤᱡ ᱫᱷᱟᱹᱨᱛᱤ ᱯᱩᱨᱤ ᱨᱮ ᱛᱤᱸᱜᱩ ᱠᱮᱴᱮᱡᱚᱜ ᱨᱮᱱᱟᱜ ᱫᱟᱲᱮᱢ ᱟᱹᱭᱠᱟᱹᱣ ᱢᱟ᱾ ᱟᱢᱟᱜ ᱧᱩᱛᱩᱢ ᱢᱮᱱ ᱛᱚᱨᱟ, ᱱᱚᱣᱟ ᱥᱟᱱᱛᱟᱲ ᱟᱹᱲᱟᱹ ᱢᱮᱱ ᱛᱚᱨᱟ, ᱫᱷᱟᱹᱨᱛᱤ ᱯᱩᱨᱤ ᱨᱮᱱ ᱟᱢ ᱦᱚᱸ ᱢᱤᱫᱴᱟᱹᱝ ᱠᱮᱴᱮᱡ ᱡᱟᱹᱛ ᱠᱟᱱᱟᱢ, ᱵᱷᱟᱨᱚᱛ ᱫᱤᱥᱚᱢ ᱨᱮᱱ ᱵᱩᱱᱤᱭᱟᱹᱫᱤ ᱦᱚᱲ ᱠᱟᱱᱟᱢ, ᱟᱢ ᱫᱚ ᱵᱚᱸᱜᱟ ᱵᱟᱠᱷᱳᱞ ᱨᱮᱱ ᱵᱚᱸᱜᱟ ᱦᱚᱯᱚᱱ ᱠᱟᱱᱟᱢ᱾ ᱱᱚᱜᱼᱚ ᱱᱚᱣᱟ ᱩᱯᱨᱩᱢ ᱟᱢ ᱛᱟᱞᱟᱨᱮ ᱜᱟᱭᱜᱚᱢ ᱟᱹᱪᱩᱨᱚᱜ ᱢᱟ᱾ ᱱᱚᱜᱼᱚ ᱱᱚᱣᱟ ᱩᱯᱨᱩᱢ ᱟᱢᱟᱜ ᱦᱟᱛᱟᱝ ᱨᱮᱱᱟᱜ ᱥᱮᱨᱢᱟ ᱨᱤᱢᱤᱞ ᱨᱮ ᱩᱰᱟᱹᱣ ᱟᱹᱪᱩᱨᱚᱜ ᱢᱟ᱾ ᱱᱚᱜᱼᱚ ᱱᱚᱣᱟ ᱜᱮ ᱤᱧᱟᱹᱜ ᱱᱚᱣᱟ ᱢᱮᱱ ᱨᱮᱱᱟᱜ ᱢᱩᱫᱽᱫᱟ ᱠᱟᱛᱷᱟ ᱫᱚ ᱠᱟᱱᱟ ᱵᱷᱟᱹᱭ᱾ ᱟᱵᱚ ᱱᱚᱣᱟ ᱛᱮᱦᱮᱧ ᱵᱩᱡᱽ ᱞᱟᱜᱟᱣ ᱟᱵᱚᱱ ᱜᱮᱭᱟ᱾ ᱛᱮᱦᱮᱧ ᱡᱩᱫᱤ ᱱᱚᱣᱟ ᱠᱟᱛᱷᱟ ᱛᱮ ᱛᱮᱦᱮᱧ ᱡᱩᱫᱤ ᱵᱟᱵᱚᱱ ᱵᱩᱡᱟ, ᱛᱮᱦᱮᱧ ᱡᱩᱫᱤ ᱱᱚᱜᱼᱚ ᱱᱚᱣᱟ ᱦᱩᱞᱜᱟᱹᱨᱭᱟᱹ ᱨᱩᱜᱩᱢ ᱢᱟᱱᱛᱟᱨ ᱛᱮ ᱡᱩᱫᱤ ᱛᱮᱦᱮᱧ ᱵᱟᱵᱚᱱ ᱟᱫ ᱢᱟᱸᱫᱟᱜᱼᱟ, ᱛᱟᱦᱞᱮ ᱵᱩᱡᱽ ᱠᱟᱜ ᱛᱟᱵᱚᱱ ᱯᱮ, ᱥᱟᱱᱛᱟᱲ ᱡᱟᱹᱛ ᱛᱟᱞᱟᱨᱮ ᱡᱩᱢᱤᱫ ᱵᱟᱝ ᱛᱮᱭᱟᱨᱚᱜᱼᱟ᱾ ᱟᱨ ᱥᱟᱱᱛᱟᱲ ᱡᱟᱹᱛ ᱛᱟᱞᱟᱨᱮ ᱡᱩᱫᱤ ᱡᱩᱢᱤᱫ ᱵᱟᱝ ᱛᱮᱭᱟᱨᱚᱜᱼᱟ, ᱛᱟᱦᱞᱮ ᱵᱷᱟᱨᱚᱛ ᱫᱤᱥᱚᱢ ᱨᱮᱱ ᱵᱩᱱᱤᱭᱟᱹᱫᱤ ᱦᱚᱲ ᱞᱮᱠᱟ ᱠᱟᱛᱮ ᱡᱟᱦᱟᱸ ᱟᱹᱫᱤᱵᱟᱹᱥᱤ ᱠᱚ ᱢᱮᱱᱟᱜ ᱵᱚᱱᱟ, ᱟᱹᱫᱤᱵᱟᱹᱥᱤ ᱛᱟᱞᱟ ᱨᱮᱦᱚᱸ ᱥᱟᱹᱨᱤ ᱡᱩᱢᱤᱫ ᱵᱟᱝ ᱥᱤᱨᱡᱚᱱᱚᱜᱼᱟ, ᱵᱟᱝ ᱥᱤᱸᱜᱟᱹᱲ ᱢᱤᱫᱚᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱱᱚᱣᱟ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱠᱮᱫᱟ᱾ ᱛᱚᱵᱮ ᱢᱩᱪᱟᱹᱫ ᱞᱟᱦᱟᱨᱮ ᱟᱨ ᱢᱤᱫ ᱫᱷᱟᱣ ᱤᱧ ᱢᱮᱱᱮᱫ ᱛᱟᱵᱚᱱᱟ, ᱥᱟᱶᱨᱮ ᱛᱟᱦᱮᱱ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱠᱚᱢᱮᱱᱴ ᱫᱚ ᱟᱞᱚ ᱯᱮ ᱦᱤᱲᱤᱧᱟ, ᱥᱮᱭᱟᱨ ᱛᱟᱵᱚᱱ ᱯᱮ ᱟᱨ ᱵᱮᱞ ᱟᱭᱠᱚᱱ ᱨᱮ ᱠᱞᱤᱠ ᱠᱟᱛᱮ ᱱᱟᱣᱟ ᱱᱟᱣᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱧᱟᱢ ᱠᱟᱜ ᱨᱮᱱᱟᱜ ᱦᱚᱨ ᱰᱟᱦᱟᱨ ᱫᱚ ᱡᱷᱤᱡ ᱨᱮ ᱫᱚᱦᱚ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱡᱚᱦᱟᱨ᱾